ᱟᱸᱡᱚᱢ ᱢᱮ, ᱢᱟ ᱪᱮᱫ ᱮᱢ ᱞᱟᱹᱭᱮᱜᱼᱟ, ᱞᱚᱜᱚᱱ ᱫᱷᱟᱨᱟ ᱞᱟᱹᱭ ᱢᱮ, ᱤᱧ ᱟᱭᱳ ᱱᱟᱦᱟᱜ ᱮ ᱫᱷᱚᱨᱟᱭᱤᱧᱟ ᱵᱟᱠᱷᱟᱱ᱾ ᱪᱮᱫ ᱵᱟᱝ ᱤᱧ ᱞᱟᱹᱭᱮᱜᱼᱟ, ᱮᱠᱪᱩᱭᱮᱞᱤ ᱟᱢ ᱚᱠᱟ ᱴᱷᱮᱱ ᱢᱮᱱᱟᱜ ᱢᱮᱭᱟ ᱞᱟᱹᱭᱟᱹᱧ ᱢᱮᱥᱮ᱾ ᱟᱞᱮ ᱚᱲᱟᱜ ᱠᱩᱰᱟᱹᱢ ᱥᱮᱫ ᱨᱮ ᱦᱤᱱᱟᱹᱧᱟ, ᱤᱧ ᱟᱭᱳ ᱯᱟᱞᱮ ᱟᱸᱡᱚᱢᱤᱧ ᱠᱟᱱᱟ, ᱵᱚᱨᱚ ᱵᱚᱨᱚᱧ ᱠᱟᱛᱷᱟᱜ ᱠᱟᱱᱟ᱾ ᱟᱢ ᱟᱭᱳ ᱫᱚ, ᱟᱢ ᱟᱭᱳ, ᱟᱢ ᱟᱭᱳ, ᱟᱢ ᱟᱭᱳ, ᱥᱟᱨᱟᱫᱤᱱ ᱜᱮ ᱟᱢ ᱟᱭᱳ ᱠᱟᱛᱷᱟ ᱜᱮᱢ ᱞᱟᱹᱭ ᱟᱹᱫᱤᱧ ᱫᱚ, ᱦᱮᱸ? ᱟᱪᱪᱷᱟ, ᱟᱢ ᱟᱭᱳ ᱪᱮᱫ ᱮ ᱠᱟᱹᱢᱤ ᱠᱟᱱ ᱛᱮ? ᱩᱱᱤ ᱚᱲᱟᱜ ᱥᱮᱫ ᱨᱮ ᱪᱮᱫ ᱠᱚᱪᱚ ᱪᱤᱠᱟᱹᱭᱮᱫᱼᱟᱭ, ᱱᱚᱛᱮᱧ ᱦᱮᱡ ᱟᱠᱟᱱᱟ ᱩᱠᱩ ᱩᱠᱩ ᱛᱮ᱾ ᱚ, ᱩᱠᱩ ᱩᱠᱩ ᱛᱮ? ᱥᱚᱫᱚᱨ ᱛᱮ ᱵᱟᱢ ᱦᱮᱡ ᱞᱮᱱᱟ? ᱥᱚᱫᱚᱨ ᱛᱮᱫᱚ ᱵᱟᱝ ᱜᱮ, ᱫᱷᱚᱨᱟᱧ ᱫᱚᱭ᱾ ᱚ ᱦᱚᱸ, ᱮᱠᱪᱩᱭᱮᱞᱤ ᱢᱤᱫᱴᱟᱝ ᱠᱟᱛᱷᱟ ᱞᱟᱹᱭ ᱨᱮᱱᱟᱜ ᱛᱟᱦᱮᱸ ᱠᱟᱱᱟ᱾ ᱪᱮᱫ? ᱛᱮᱦᱮᱧ ᱦᱩᱱᱟᱹᱝ ᱞᱟᱝ ᱧᱟᱯᱟᱢ ᱧᱚᱜ ᱠᱚᱜᱼᱟ, ᱵᱟᱭ ᱜᱟᱱᱚᱜᱼᱟ? ᱧᱟᱯᱟᱢ ᱵᱟ? ᱦᱳᱭ᱾ ᱚᱠᱟ ᱥᱮᱫ ᱨᱮ? ᱚᱠᱟ ᱥᱮᱫ ᱨᱮ ᱢᱟᱱᱮ, ᱤᱧ ᱫᱚ ᱞᱟᱴᱟ ᱜᱟᱡᱟᱲ ᱠᱟᱛᱷᱟ ᱫᱚ ᱵᱟᱹᱧ ᱢᱮᱱᱮᱜᱼᱟ᱾ ᱟᱫᱚ? ᱚᱱᱟ ᱟᱯᱮᱭᱟᱜ ᱪᱷᱚᱠᱚ ᱵᱟᱝᱟ? ᱚᱱᱟ ᱪᱷᱚᱠᱚ ᱴᱷᱮᱱ ᱢᱤᱫᱴᱟᱝ ᱨᱮᱥᱴ ᱨᱩᱢ ᱢᱮᱱᱟᱜ ᱫᱚ, ᱟᱯᱮ ᱪᱷᱚᱠᱚ ᱴᱷᱮᱱ᱾ ᱦᱳᱭ, ᱦᱳᱭ᱾ ᱦᱳᱭ, ᱚᱸᱰᱮ ᱠᱟᱹᱴᱤᱡ ᱞᱟᱝ ᱧᱟᱯᱟᱢ ᱧᱚᱜ ᱠᱚᱜᱼᱟ ᱦᱩᱱᱟᱹᱝ ᱟᱫᱚ᱾ ᱪᱮᱫ ᱞᱮᱠᱟ ᱨᱤᱧ ᱪᱟᱞᱟᱜᱼᱟ? ᱪᱮᱫ ᱞᱮᱠᱟ ᱨᱮᱢ ᱪᱟᱞᱟᱜᱼᱟ? ᱟᱫᱚ ᱪᱮᱫ ᱟᱢ ᱟᱭᱳ ᱫᱚ ᱥᱟᱨᱟ ᱜᱷᱟᱱᱮ ᱜᱮ, ᱥᱟᱨᱟ ᱞᱮᱛᱟᱲ ᱜᱮ, ᱥᱟᱨᱟ ᱵᱮᱲᱟ ᱜᱮ ᱯᱟᱸᱡᱟ ᱠᱟᱢ ᱠᱟᱱᱟ? ᱚᱱᱟ ᱜᱮᱛᱚ᱾ ᱦᱚᱸ, ᱴᱷᱤᱠ ᱜᱮᱭᱟ, ᱛᱚᱵᱮᱧ ᱧᱮᱞᱟ ᱱᱟᱦᱟᱜ, ᱦᱮᱱᱟ, ᱥᱮᱴᱮᱨᱚᱜ ᱟᱹᱧ ᱡᱟᱦᱟᱸ ᱞᱮᱠᱟ ᱨᱮᱜᱮ ᱱᱟᱦᱟᱜ᱾ ᱦᱳᱭ, ᱧᱟᱯᱟᱢ ᱧᱚᱜ ᱠᱚᱜᱼᱟ ᱞᱟᱝ ᱦᱩᱱᱟᱹᱝ, ᱟᱨ ᱤᱧ ᱦᱚᱸ ᱚᱱᱮ ᱧᱮᱞ ᱢᱮ, ᱩᱱᱟᱹᱜ ᱠᱟᱹᱢᱤ ᱵᱟᱹᱜᱤ ᱠᱟᱛᱮ ᱟᱢ ᱥᱟᱞᱟᱜ ᱧᱟᱯᱟᱢᱚᱜ ᱞᱟᱹᱜᱤᱫ ᱤᱧ ᱪᱮᱥᱴᱟ ᱟᱠᱟᱫᱼᱟ᱾ ᱚᱱᱟᱛᱮ ᱠᱟᱹᱢᱤ ᱠᱚᱧ ᱵᱚᱱᱫ ᱟᱠᱟᱫ ᱛᱮ ᱱᱚᱜᱼᱚᱭ ᱟᱢ ᱥᱟᱞᱟᱜ ᱤᱧ ᱯᱷᱳᱱ ᱛᱤᱧ ᱨᱚᱯᱚᱲ ᱠᱟᱱᱟ ᱟᱨ ᱱᱟᱦᱟᱜ ᱧᱟᱯᱟᱢᱚᱜ ᱥᱟᱱᱟ ᱟᱠᱟᱫᱤᱧᱟ᱾ ᱤᱱᱟᱹᱜ ᱦᱚᱸ ᱡᱩᱫᱤ ᱠᱟᱹᱴᱤᱡ ᱪᱩᱞᱩᱝ ᱵᱟᱢ ᱪᱮᱥᱴᱟ ᱧᱚᱜᱟ, ᱟᱫᱚ ᱪᱮᱫ ᱤᱧ ᱢᱮᱛᱟᱢᱟ ᱢᱟ? ᱦᱳᱭ, ᱛᱚᱵᱮ ᱪᱟᱞᱟᱜᱼᱟ ᱱᱟᱦᱟᱜ ᱤᱧ, ᱦᱳᱭ᱾ ᱦᱳᱭ, ᱛᱚᱵᱮ ᱚᱸᱰᱮ ᱞᱟᱝ ᱧᱟᱯᱟᱢᱟ, ᱦᱮᱸ? ᱦᱚᱸ᱾ ᱚᱠᱟ ᱴᱷᱮᱱ ᱢᱟᱥᱮ? ᱦᱚᱸ, ᱚᱱᱟ ᱪᱷᱚᱠᱚ ᱨᱮ ᱛᱚ? ᱦᱳᱭ, ᱪᱷᱚᱠᱚ ᱴᱷᱮᱱ ᱚᱠᱟ ᱡᱟᱭᱜᱟ ᱢᱟᱥᱮ? ᱚᱱᱮ ᱨᱮᱥᱴ ᱨᱩᱢ ᱢᱤᱫᱴᱤᱡ ᱢᱮᱱᱟᱜ ᱫᱚ᱾ ᱦᱳᱭ, ᱦᱳᱭ, ᱚᱸᱰᱮ ᱜᱮ, ᱦᱮᱸ? ᱦᱚᱸ᱾ ᱴᱷᱤᱠ ᱜᱮᱭᱟ, ᱢᱟ ᱛᱚᱵᱮ, ᱦᱳᱭ, I love you. ᱦᱚᱸ, I love you too. I love you, I love you, ᱚᱠᱚᱭ ᱱᱟᱢ ᱢᱮᱛᱟᱭ ᱠᱟᱱᱟ I love you? ᱦᱮᱸ? ᱱᱚᱰᱮ ᱪᱮᱫ ᱮᱢ ᱪᱟᱹᱞᱩ ᱟᱠᱟᱫ, ᱦᱮᱸ ᱱᱟ? ᱵᱟᱝ ᱟᱭᱳ, ᱜᱟᱛᱮ ᱜᱤᱫᱽᱨᱟᱹ ᱥᱟᱞᱟᱜ ᱤᱧ ᱨᱚᱯᱚᱲ ᱠᱟᱱᱟ᱾ ᱜᱟᱛᱮ ᱜᱤᱫᱽᱨᱟᱹ? ᱢᱟᱥᱮ, ᱢᱟᱥᱮ, ᱜᱟᱛᱮ ᱜᱤᱫᱽᱨᱟᱹ? ᱦᱮᱸ? ᱱᱚᱣᱟ ᱢᱟ ᱠᱚᱲᱟᱣᱟᱜ ᱧᱩᱛᱩᱢ ᱚᱞ ᱟᱠᱟᱱᱟ, ᱯᱟᱜᱽᱞᱩ ᱴᱩᱰᱩ᱾ ᱱᱩᱭ ᱫᱚ ᱠᱚᱲᱟ ᱜᱟᱛᱮ ᱠᱟᱱᱟᱭ ᱥᱮ ᱱᱟᱭ ᱪᱤᱞᱤ ᱠᱟᱱ ᱛᱟᱢ, ᱦᱮᱸ ᱱᱟ? ᱭᱳ, ᱱᱩᱭ ᱫᱚ ᱟᱞᱮ ᱠᱞᱟᱥᱢᱮᱴ ᱡᱚᱴᱟᱣ᱾ ᱠᱞᱟᱥᱢᱮᱴ ᱡᱚᱴᱟᱣ? ᱟᱢ ᱵᱟᱵᱟ ᱛᱟᱹᱞᱤᱧ ᱛᱤᱱᱟᱹᱜ ᱠᱩᱠᱢᱩ ᱞᱤᱧ ᱧᱮᱞ ᱟᱠᱟᱫᱼᱟ, ᱵᱮᱥ ᱛᱮᱞᱤᱧ ᱡᱟᱶᱟᱭ ᱢᱮᱭᱟ ᱢᱮᱱᱛᱮ ᱯᱩᱭᱥᱟᱹ ᱯᱚᱛᱨᱚ ᱠᱚᱞᱤᱧ ᱫᱚᱦᱚ ᱡᱟᱣᱨᱟᱭᱟ᱾ ᱟᱺᱜᱤᱨᱚᱜ ᱢᱮ ᱟᱢ ᱢᱟᱹᱜᱤᱨᱟᱭ ᱫᱚ, ᱦᱮᱸ ᱱᱟ? ᱦᱮᱸ? ᱵᱮᱥ, ᱟᱢ ᱫᱚ᱾ ᱮᱱᱟᱝ ᱫᱚ ᱟᱢ ᱟᱭᱳ ᱟᱸᱡᱚᱢ ᱧᱟᱢ ᱧᱚᱜ ᱠᱮᱜᱼᱟᱭ ᱥᱮ? ᱟᱸᱡᱚᱢ ᱢᱟᱱᱮ ᱫᱚ ᱯᱩᱨᱟᱹ ᱟᱸᱡᱚᱢ ᱩᱛᱟᱹᱨ ᱟᱠᱟᱫ, ᱵᱟᱲᱟᱭᱟᱢ ᱥᱮ? ᱯᱩᱨᱟᱹ? ᱢᱳᱵᱟᱭᱤᱞ ᱨᱮ ᱧᱮᱞ ᱠᱮᱜᱼᱟ ᱥᱟᱢᱟ ᱧᱩᱛᱩᱢ ᱥᱮᱵ ᱟᱠᱟᱱᱟ ᱢᱮᱱᱛᱮ, ᱟᱨ ᱢᱟᱲᱟᱝ ᱦᱚᱸ ᱚᱞ ᱠᱟᱜ ᱛᱟᱦᱮᱱ ᱤᱱᱠᱟᱹ, ᱪᱤᱱᱦᱟᱹᱣ ᱠᱮᱜᱼᱟ ᱧᱩᱛᱩᱢ ᱢᱟ᱾ ᱦᱚᱸ᱾ ᱫᱚᱢᱮ ᱫᱟᱞ ᱠᱤᱫᱤᱧᱟ, ᱚᱲᱟᱜ ᱟᱹᱜᱩ ᱤᱫᱤ ᱠᱤᱫᱤᱧᱟ᱾ ᱦᱚᱸ ᱥᱮ? ᱦᱳᱭ᱾ ᱤᱧᱤᱧ ᱵᱟᱲᱟᱭᱟ ᱩᱱᱤ ᱵᱩᱲᱦᱤ ᱫᱚᱭ ᱫᱩᱸᱫᱷᱤ ᱜᱮᱭᱟᱭ, ᱩᱱᱤ ᱫᱚ ᱠᱚᱠᱞᱚ ᱜᱮᱭᱟᱭ, ᱚᱞᱚᱜ ᱠᱚᱫᱚ ᱵᱟᱭ ᱵᱟᱲᱟᱭᱟ, ᱢᱩᱨᱩᱠ ᱜᱮᱭᱟᱭ᱾ ᱚᱱᱠᱟ ᱫᱚ ᱟᱞᱚᱢ ᱢᱚᱱᱮᱭᱟ, ᱵᱩᱡᱷᱟᱹᱣ ᱥᱮ? ᱭᱟ, ᱚᱱᱟ ᱢᱟ ᱴᱷᱤᱠ ᱜᱮᱭᱟ ᱛᱚ, ᱢᱮᱱᱠᱷᱟᱱ ᱟᱢᱟᱜ ᱜᱮ ᱵᱷᱩᱞ ᱤᱧ ᱫᱩᱧ ᱢᱮᱱᱟ᱾ ᱭᱟ, ᱟᱢ ᱫᱚ ᱪᱮᱫ ᱠᱷᱟᱹᱛᱤᱨ ᱢᱟᱥᱮ ᱚᱱᱟ ᱢᱳᱵᱟᱭᱤᱞ ᱨᱮᱫᱚ ᱤᱧᱟᱹᱜ ᱧᱩᱛᱩᱢ ᱫᱚᱢ ᱥᱮᱵᱷᱮᱜᱼᱟ? ᱟᱢ ᱫᱚ ᱦᱩᱱᱟᱹᱝ ᱦᱟᱹᱲᱩ ᱢᱩᱥᱟᱹᱨ, ᱠᱚᱠᱚᱭ ᱡᱩᱜᱤ, ᱨᱮᱱᱴᱟ, ᱵᱟᱹᱰᱤᱭᱟᱹ, ᱛᱩᱭᱩ, ᱠᱷᱤᱠᱲᱤ, ᱚᱱᱠᱟᱱᱟᱜ ᱧᱩᱛᱩᱢ ᱠᱚ ᱮᱢᱟᱱ ᱛᱮᱢᱟᱱ, ᱢᱟᱱᱮ ᱚᱱᱟ ᱢᱳᱵᱟᱭᱤᱞ ᱨᱮᱫᱚᱢ ᱜᱟᱫᱟ ᱠᱟᱜᱼᱟ ᱦᱩᱱᱟᱹᱝ᱾ ᱟᱫᱚ ᱤᱧ ᱢᱟ ᱟᱢᱟᱜ ᱧᱩᱛᱩᱢ ᱜᱮ ᱥᱮᱵᱷ ᱟᱠᱟᱫ ᱫᱚ, ᱤᱧ ᱟᱢᱟᱜ ᱧᱮᱞ ᱠᱮᱜᱼᱟ᱾ ᱱᱚᱣᱟ ᱜᱮ ᱡᱚᱛᱚ ᱠᱷᱚᱱ ᱢᱟᱨᱟᱝ ᱵᱷᱩᱞ ᱦᱩᱭᱱᱟ ᱥᱮ ᱵᱟᱝᱟ, ᱦᱮᱸ? ᱱᱤᱛᱚᱜ ᱪᱮᱫ ᱪᱮᱠᱟ ᱦᱩᱭᱩᱜᱼᱟ ᱢᱟᱥᱮ? ᱟᱨ ᱟᱸᱡᱚᱢ ᱢᱮ, ᱤᱧ ᱦᱮᱸ ᱥᱮ ᱤᱧ ᱢᱟᱢᱟ ᱦᱚᱯᱚᱱ ᱤᱧ ᱫᱟᱫᱟ ᱥᱟᱞᱟᱜ ᱨᱚᱯᱚᱲᱤᱧ ᱟᱸᱡᱚᱢ ᱞᱮᱫᱟ ᱛᱟᱦᱮᱱ᱾ ᱩᱱᱤ ᱵᱟᱲᱟᱭᱟᱢ ᱥᱮ ᱟᱹᱰᱤ ᱰᱮᱧᱡᱟᱨ ᱦᱚᱲ ᱠᱟᱱᱟ, ᱫᱚᱢᱮ ᱫᱟᱫᱟᱞᱟᱭ᱾ ᱦᱮᱸ ᱥᱮ? ᱟᱨ ᱩᱱᱤ ᱱᱤᱭᱟᱹ ᱪᱷᱚᱠᱚ ᱠᱚᱨᱮ ᱜᱮ ᱟᱹᱪᱩᱨ ᱵᱟᱲᱟᱭᱟ, ᱵᱟᱲᱟᱭᱟᱢ ᱥᱮ ᱫᱚᱢᱮ ᱵᱚᱛᱚᱨᱤᱧ ᱵᱩᱡᱷᱟᱹᱣᱮᱫᱼᱟ ᱯᱟᱪᱮ᱾ ᱡᱟᱦᱟᱸ ᱟᱠᱟᱱ ᱜᱮ, ᱡᱟᱦᱟᱸ ᱟᱠᱟᱱ ᱜᱮ᱾ ᱵᱤᱴᱤ, ᱱᱚᱰᱮ ᱪᱮᱫ ᱪᱟᱹᱞᱩ ᱟᱠᱟᱱᱟ? ᱟᱪᱪᱷᱟ, ᱟᱪᱪᱷᱟ, ᱠᱟᱛᱷᱟ ᱫᱚᱧ ᱵᱩᱡᱷᱟᱹᱣ ᱠᱮᱜᱼᱟ᱾ ᱱᱩᱜᱼᱩ ᱱᱩᱭ ᱜᱮ ᱛᱚᱵᱮ ᱩᱱᱤ ᱵᱚᱨᱡᱟᱛ ᱫᱚ ᱡᱟᱦᱟᱸᱭ ᱟᱢ ᱟᱭᱳᱭ ᱞᱟᱹᱭᱮᱫ ᱛᱟᱦᱮᱸᱫ ᱟᱭ᱾ ᱮᱢᱟᱢ ᱠᱟᱱᱟ ᱞᱟᱝ ᱟᱢ ᱠᱚᱲᱟ ᱫᱚ᱾ ᱚᱠᱟ ᱞᱮᱠᱟᱢ ᱢᱚᱱᱮ ᱠᱟᱫᱤᱧᱟ? ᱵᱟᱝᱟ, ᱵᱟᱝᱟ, ᱚᱠᱟ ᱞᱮᱠᱟᱢ ᱢᱚᱱᱮ ᱠᱟᱫᱤᱧᱟ? ᱤᱧ ᱥᱟᱞᱟᱜ ᱜᱚᱨᱫᱟᱨᱤ, ᱦᱮᱸ? ᱟᱞᱮ ᱵᱤᱴᱤ ᱤᱫᱤ ᱠᱟᱛᱮᱢ ᱫᱟᱹᱲ ᱜᱚᱫᱮᱜᱼᱟ? ᱱᱚᱸᱰᱮ ᱞᱟᱝ ᱞᱤᱸᱵᱩᱫ ᱜᱚᱡ ᱢᱮᱭᱟ, ᱵᱩᱡᱷᱟᱹᱣ? ᱵᱤᱴᱤ, ᱪᱚᱞᱚ᱾ ᱤᱧ ᱫᱚ ᱵᱟᱹᱧ ᱪᱟᱞᱟᱜᱼᱟ᱾ ᱦᱮᱸ? ᱤᱧ ᱫᱚ ᱵᱟᱹᱧ ᱪᱟᱞᱟᱜᱼᱟ᱾ ᱵᱟᱢ ᱥᱮᱱᱚᱜᱼᱟ? ᱵᱟᱝ ᱜᱮ᱾ ᱥᱟᱹᱨᱤ ᱵᱟᱢ ᱥᱮᱱᱚᱜᱼᱟ? ᱤᱧ ᱫᱚ ᱵᱟᱹᱧ ᱪᱟᱞᱟᱜ ᱜᱮᱭᱟ᱾ ᱴᱷᱤᱠ ᱜᱮᱭᱟ, ᱴᱷᱤᱠ ᱜᱮᱭᱟ ᱵᱤᱴᱤ, ᱟᱞᱚᱢ ᱥᱮᱱᱚᱜᱼᱟ᱾ ᱱᱩᱭ ᱟᱢ ᱢᱟᱢᱟ ᱦᱚᱯᱚᱱ ᱟᱢ ᱫᱟᱫᱟ ᱛᱤᱱᱟᱹᱜ ᱮ ᱨᱟᱹᱜᱤᱜᱼᱟ ᱵᱟᱢ ᱵᱟᱲᱟᱭᱟ᱾ ᱱᱩᱭ ᱫᱚ ᱱᱚᱸᱰᱮ ᱜᱮ ᱞᱤᱸᱵᱩᱫ ᱜᱚᱡ᱾ ᱟᱲᱟᱜ ᱠᱟᱭ ᱢᱮ᱾ ᱦᱮᱸ? ᱟᱲᱟᱜ ᱠᱟᱭ ᱢᱮ, ᱪᱮᱫᱟᱜ ᱮᱢ ᱜᱚᱡᱮ ᱠᱟᱱᱟ ᱱᱩᱭ ᱫᱚ? ᱟᱢ ᱡᱩᱫᱤ ᱵᱟᱢ ᱥᱮᱱᱚᱜᱼᱟ, ᱱᱩᱭᱤᱧ ᱜᱚᱡᱮᱭᱟ ᱱᱚᱸᱰᱮ᱾ ᱪᱮᱫ ᱮᱢ ᱞᱟᱹᱭᱮᱫᱼᱟ, ᱞᱟᱹᱭ ᱢᱮ᱾ ᱚᱲᱟᱜ ᱮᱢ ᱥᱮᱱᱚᱜᱼᱟ ᱥᱮ ᱵᱟᱝ? ᱤᱧ ᱫᱚ ᱵᱟᱹᱧ ᱪᱟᱞᱟᱜᱼᱟ᱾ ᱵᱟᱢ ᱪᱟᱞᱟᱜᱼᱟ? ᱵᱟᱹᱧ ᱪᱟᱞᱟᱜᱼᱟ᱾ ᱟᱢ ᱟᱭᱳ ᱞᱟᱹᱭ ᱠᱟᱣᱫᱤᱧᱟᱭ ᱟᱢ ᱤᱫᱤ᱾ ᱵᱟᱢ ᱥᱮᱱᱚᱜᱼᱟ ᱡᱩᱫᱤ ᱱᱩᱭ ᱞᱤᱢᱩᱱ ᱠᱚ ᱤᱫᱤᱭᱟᱹᱧ᱾ ᱪᱮᱫ ᱮᱢ ᱞᱟᱹᱭᱮᱜᱼᱟ? ᱵᱟᱝᱟ, ᱵᱟᱝᱟ, ᱵᱟᱝᱟ᱾ ᱪᱟᱞᱟᱜ ᱟᱹᱧ, ᱪᱟᱞᱟᱜ ᱟᱹᱧ, ᱤᱱᱟᱹ ᱜᱮ, ᱤᱱᱟᱹ ᱜᱮ᱾ ᱦᱮᱸ? ᱫᱟᱞ ᱢᱮ, ᱪᱟᱞᱟᱜ ᱟᱹᱧ, ᱪᱟᱞᱟᱜ ᱟᱢ ᱛᱚ? ᱦᱮᱸ᱾ ᱦᱮᱸ? ᱦᱮᱸ᱾ ᱪᱟᱞᱟᱜ ᱟᱢ ᱛᱚ? ᱦᱳᱭ᱾ ᱵᱩᱡᱷᱟᱹᱣ ᱠᱮᱜᱼᱟᱢ? ᱟᱢ ᱠᱚᱲᱟ ᱟᱸᱡᱚᱢ ᱢᱮ᱾ ᱛᱮᱦᱮᱧ ᱠᱷᱚᱡ ᱫᱚ ᱟᱫᱚ ᱱᱩᱭ ᱫᱚ ᱦᱟᱸᱜ ᱟᱫᱚ ᱵᱟᱢ ᱧᱟᱢᱮᱭᱟ, ᱵᱩᱡᱷᱟᱹᱣ ᱠᱮᱜᱼᱟᱢ? ᱱᱩᱭ ᱫᱚᱞᱮ ᱡᱟᱶᱟᱭᱟ᱾ ᱵᱤᱴᱤ, ᱟᱢ ᱢᱩᱪᱟᱹᱫ ᱪᱮᱫ ᱨᱚᱯᱚᱲ ᱥᱟᱱᱟᱭᱮᱫ ᱢᱮᱭᱟ, ᱨᱚᱯᱚᱲ ᱢᱮ᱾ ᱟᱢ ᱫᱩᱧ ᱤᱫᱤ ᱢᱮᱭᱟ ᱱᱤᱛᱚᱜ, ᱟᱫᱚ ᱦᱟᱸᱜ ᱞᱮ ᱡᱟᱶᱟᱭ ᱢᱮᱭᱟ ᱟᱹᱰᱤ ᱞᱚᱜᱚᱱ᱾ ᱞᱚᱜᱚᱱ ᱞᱚᱜᱚᱱ ᱪᱮᱫ ᱞᱟᱹᱭ ᱠᱟᱛᱷᱟ ᱞᱟᱹᱭᱟᱭ ᱢᱮ᱾ ᱟᱫᱚ ᱱᱚᱣᱟ ᱫᱚ ᱢᱩᱪᱟᱹᱫ ᱧᱮᱯᱮᱞ ᱛᱟᱹᱵᱤᱱ᱾ ᱟᱸᱡᱚᱢ ᱢᱮ, ᱤᱧ ᱫᱩᱧ ᱪᱟᱞᱟᱜ ᱠᱟᱱᱟ, ᱟᱫᱚ ᱵᱟᱞᱟᱝ ᱧᱟᱯᱟᱢ ᱫᱟᱲᱮᱭᱟᱜᱼᱟ ᱯᱟᱞᱮᱱᱚᱜ᱾ ᱜᱟᱯᱟ ᱱᱟᱦᱟᱜ ᱱᱚᱛᱮ ᱰᱟᱹᱝᱨᱤ ᱜᱩᱯᱤ ᱠᱚ ᱚᱠᱚᱭ ᱠᱚ ᱦᱤᱡᱩᱜᱼᱟ, ᱩᱱᱠᱩ ᱠᱚ ᱨᱟᱲᱟ ᱦᱚᱪᱚ ᱠᱚᱢ᱾ ᱤᱧ ᱫᱚ ᱱᱤᱛᱚᱜ ᱤᱧ ᱫᱟᱫᱟ ᱤᱫᱤᱭᱤᱧ ᱠᱟᱱᱟ᱾ ᱵᱟᱝᱟ, ᱵᱟᱝᱟ ᱪᱟᱢᱯᱟ, ᱵᱟᱝᱟ, ᱤᱧ ᱵᱟᱹᱜᱤ ᱠᱟᱛᱮ ᱫᱚ ᱟᱞᱚᱢ ᱪᱟᱞᱟᱜᱼᱟ ᱪᱟᱢᱯᱟ, ᱤᱧ ᱵᱟᱹᱜᱤ ᱠᱟᱛᱮ ᱫᱚ ᱟᱞᱚᱢ ᱪᱟᱞᱟᱜᱼᱟ᱾ ᱦᱮᱞᱳ᱾ ᱪᱟᱢᱯᱟ, ᱪᱟᱢᱯᱟ, ᱤᱧ ᱵᱟᱹᱜᱤ ᱠᱟᱛᱮ ᱫᱚ ᱟᱞᱚᱢ ᱪᱟᱞᱟᱜᱼᱟ ᱪᱟᱢᱯᱟ, ᱤᱧ ᱵᱟᱹᱜᱤ ᱠᱟᱛᱮ ᱫᱚ, ᱤᱧ ᱵᱟᱹᱜᱤ ᱠᱟᱛᱮ ᱫᱚ ᱟᱞᱚᱢ ᱪᱟᱞᱟᱜᱼᱟ ᱪᱟᱢᱯᱟ, ᱤᱧ ᱵᱟᱹᱜᱤ ᱠᱟᱛᱮ ᱫᱚ ᱟᱞᱚᱢ ᱪᱟᱞᱟᱜᱼᱟ ᱪᱟᱢᱯᱟ, ᱟᱞᱚᱢ ᱪᱟᱞᱟᱜᱼᱟ, ᱟᱞᱚᱢ ᱵᱟᱹᱜᱤᱭᱟᱹᱧᱟ ᱪᱟᱢᱯᱟ, ᱟᱞᱚᱢ ᱵᱟᱹᱜᱤᱭᱟᱹᱧᱟ᱾